10 ᱵᱟᱡᱟ ᱠᱷᱚᱱ 1 ᱵᱟᱡᱟ ᱦᱟᱹᱵᱤᱡ ᱡᱚᱱᱛᱟ ᱫᱚᱞ ᱤᱭᱩᱱᱟᱭᱴᱮᱰ ᱡᱷᱟᱲᱠᱷᱚᱸᱰ ᱯᱚᱱᱚᱛ ᱨᱤᱱ ᱯᱚᱫᱟᱫᱷᱤᱠᱟᱨᱤ ᱠᱚ ᱥᱟᱞᱟᱜ ᱡᱚᱱᱛᱟ ᱫᱚᱞ ᱤᱭᱩᱱᱟᱭᱴᱮᱰ ᱨᱮᱭᱟᱜ ᱯᱨᱚᱫᱮᱥ ᱠᱟᱨᱡᱟᱞᱚᱭ ᱨᱮ ᱢᱤᱫᱴᱟᱝ ᱵᱤᱥᱮᱥ ᱢᱤᱴᱤᱝ ᱛᱟᱦᱮᱸ ᱠᱟᱱᱟ ᱟᱨ ᱢᱤᱫᱴᱟᱝ ᱯᱨᱮᱥ ᱠᱚᱱᱯᱷᱟᱨᱮᱱᱥ ᱦᱚᱸ᱾ ᱟᱫᱚ ᱚᱸᱰᱮ ᱵᱤᱥᱮᱥ ᱠᱟᱛᱷᱟ ᱫᱚ ᱱᱚᱣᱟ ᱡᱮ ᱥᱟᱨᱱᱟ ᱫᱷᱚᱨᱚᱢ ᱠᱳᱰ ᱞᱟᱹᱜᱤᱫ ᱯᱟᱨᱴᱤ ᱨᱮ ᱡᱮᱢᱚᱱ ᱡᱮᱛᱮ ᱦᱚᱲᱟᱜ ᱵᱩᱡᱷᱟᱹᱣ ᱠᱟᱛᱮ ᱥᱚᱦᱢᱚᱛᱤ ᱛᱟᱦᱮᱱ ᱫᱚᱨᱠᱟᱨ ᱟᱨ ᱱᱚᱣᱟ ᱟᱱᱫᱳᱞᱚᱱ ᱨᱮ ᱜᱚᱲᱚᱜ ᱫᱚᱨᱠᱟᱨ᱾ ᱱᱚᱣᱟ ᱠᱟᱛᱷᱟ ᱡᱮᱛᱮ ᱵᱩᱡᱷᱟᱹᱣᱟᱫ ᱠᱚᱣᱟ ᱟᱨ ᱠᱚ ᱵᱩᱡᱷᱟᱹᱣ ᱠᱮᱜᱼᱟ ᱟᱨ ᱠᱳᱱᱳ ᱵᱤᱵᱟᱫ ᱱᱤᱛᱚᱜ ᱵᱟᱹᱱᱩᱜᱼᱟ᱾ ᱫᱚᱥᱟᱨ ᱚᱸᱰᱮ ᱱᱚᱣᱟ ᱯᱷᱟᱭᱱᱟᱞ ᱮᱱᱟ ᱡᱮ 27 ᱰᱤᱥᱮᱢᱵᱚᱨ ᱡᱚᱱᱛᱟ ᱫᱚᱞ ᱤᱭᱩᱱᱟᱭᱴᱮᱰ ᱯᱩᱨᱟᱹ ᱵᱷᱟᱨᱚᱛ ᱡᱟᱠᱟᱛ ᱨᱮᱭᱟᱜ ᱱᱮᱥᱱᱟᱞ ᱠᱟᱣᱩᱱᱥᱤᱞ, ᱢᱟᱱᱮ ᱨᱟᱥᱴᱨᱤᱭᱚ ᱯᱚᱨᱤᱥᱚᱫ ᱨᱮᱭᱟᱜ ᱵᱚᱭᱴᱷᱚᱠ ᱯᱟᱴᱱᱟ ᱨᱮ ᱦᱩᱭᱩᱜᱼᱟ᱾ ᱟᱫᱚ ᱚᱸᱰᱮ ᱦᱚᱸ ᱱᱚᱣᱟ ᱯᱷᱟᱭᱥᱞᱟᱭᱮᱱᱟ ᱡᱮ ᱡᱷᱟᱲᱠᱷᱚᱸᱰ ᱯᱚᱱᱚᱛ ᱥᱮᱫ ᱠᱷᱚᱱ ᱡᱟᱫᱤᱭᱩ ᱯᱟᱨᱴᱤ ᱨᱤᱱᱤᱡ ᱨᱟᱥᱴᱨᱤᱭᱚ ᱥᱚᱵᱷᱟᱯᱚᱛᱤ ᱱᱤᱛᱤᱥ ᱠᱩᱢᱟᱨ ᱱᱚᱣᱟ ᱥᱟᱨᱱᱟ ᱫᱷᱚᱨᱚᱢ ᱠᱳᱰ ᱞᱟᱹᱜᱤᱫ ᱵᱩᱡᱷᱟᱹᱣ ᱠᱟᱛᱮ ᱩᱱᱤᱭᱟᱜ ᱥᱚᱦᱢᱚᱛᱤ ᱟᱵᱚ ᱵᱚ ᱦᱟᱛᱟᱣᱟ᱾ ᱩᱱᱤ ᱡᱮᱢᱚᱱ ᱱᱚᱣᱟ ᱨᱮ ᱜᱚᱲᱚᱜ ᱢᱟᱭ, ᱯᱟᱨᱴᱤᱭᱟᱜ ᱠᱮᱱᱫᱨᱤᱭᱚ ᱱᱮᱛᱨᱤᱛᱵ ᱦᱚᱸ ᱱᱚᱣᱟ ᱨᱮ ᱜᱚᱲᱚᱜ ᱢᱟᱭ᱾ ᱤᱱᱟᱹᱠᱷᱟᱱ ᱯᱟᱨᱞᱤᱭᱟᱢᱮᱱᱴ ᱨᱮᱭᱟᱜ ᱞᱳᱠᱥᱚᱵᱷᱟ, ᱨᱟᱡᱽᱥᱚᱵᱷᱟ ᱨᱮᱦᱚᱸ ᱥᱟᱸᱜᱮ ᱡᱟᱫᱤᱭᱩ ᱨᱤᱱ ᱮᱢᱯᱤ ᱢᱮᱱᱟᱜ ᱠᱚᱣᱟ, ᱩᱱᱠᱩ ᱡᱮᱢᱚᱱ ᱱᱚᱣᱟ ᱠᱟᱛᱷᱟ ᱚᱸᱰᱮ ᱠᱚ ᱨᱟᱠᱟᱵᱟ᱾ ᱟᱫᱚ ᱱᱚᱣᱟ ᱠᱷᱩᱵ ᱵᱮᱥ ᱦᱩᱭᱮᱱᱟ᱾ ᱛᱚ ᱟᱯᱮ ᱠᱚ ᱞᱟᱹᱜᱤᱫ ᱢᱤᱫ ᱵᱟᱨ ᱠᱟᱛᱷᱟᱧ ᱱᱚᱣᱟ ᱢᱮᱱ ᱥᱟᱱᱟᱧ ᱠᱟᱱᱟ᱾ ᱱᱤᱛ ᱫᱚ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ ᱠᱟᱹᱡ ᱠᱟᱹᱡ ᱛᱮ ᱥᱮᱸᱜᱮᱞ ᱞᱮᱠᱟ ᱜᱚᱴᱟ ᱯᱟᱥᱱᱟᱣ ᱤᱫᱤᱜ ᱠᱟᱱᱟ᱾ ᱫᱤᱱ ᱜᱮ ᱠᱷᱚᱵᱚᱨ ᱠᱟᱜᱚᱡᱽ ᱨᱮ, ᱪᱮᱱᱮᱞ ᱠᱚᱨᱮ, ᱤᱭᱩᱴᱤᱭᱩᱵ ᱠᱚᱨᱮ, ᱥᱳᱥᱟᱞ ᱢᱤᱰᱤᱭᱟ ᱨᱮ ᱱᱚᱣᱟ ᱜᱮ ᱪᱟᱨᱪᱟ, ᱪᱟᱨᱪᱟ, ᱪᱟᱨᱪᱟ ᱪᱟᱞᱟᱜ ᱠᱟᱱᱟ᱾ ᱛᱚ ᱢᱤᱫ ᱞᱮᱠᱟ ᱫᱚ ᱱᱚᱣᱟ ᱫᱚ ᱟᱹᱰᱤ ᱵᱮᱥ ᱦᱩᱭ ᱟᱠᱟᱱᱟ, ᱣᱟᱛᱟᱵᱚᱨᱚᱱ ᱵᱮᱱᱟᱣ ᱟᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱜᱮ ᱟᱵᱚ ᱞᱟᱜᱟᱛᱟᱨ ᱱᱚᱣᱟ ᱵᱚ ᱠᱟᱹᱢᱤ ᱠᱟᱱᱛᱮ ᱱᱚᱣᱟ ᱨᱮᱭᱟᱜ ᱯᱨᱚᱵᱷᱟᱵᱽ ᱫᱚ ᱱᱤᱛ ᱫᱚ ᱜᱚᱴᱟ ᱯᱟᱲᱟ ᱯᱟᱥᱱᱟᱜ ᱠᱟᱱᱟ᱾ ᱛᱚ ᱛᱚ ᱱᱚᱣᱟ ᱢᱤᱫᱴᱟᱝ ᱟᱹᱰᱤ ᱢᱟᱨᱟᱝ ᱯᱚᱡᱤᱴᱤᱵᱷ ᱠᱟᱛᱷᱟ᱾ ᱫᱚᱥᱟᱨ ᱠᱟᱛᱷᱟ ᱫᱚ, ᱟᱯᱮᱭᱟᱜ ᱠᱟᱛᱷᱟ ᱛᱷᱚᱲᱟ ᱛᱷᱚᱲᱟᱧ ᱟᱸᱡᱚᱢᱮᱫ ᱛᱟᱦᱮᱱ, ᱦᱟᱺᱰᱤ ᱠᱚ ᱚᱠᱚᱭ ᱠᱚᱪᱚ ᱠᱚ ᱢᱮᱱᱮᱫᱼᱟ, ᱪᱮᱫᱟᱜ ᱯᱮ ᱵᱚᱱᱫᱚᱭᱮᱫᱼᱟ? ᱩᱱᱠᱩ ᱫᱚᱠᱚ ᱨᱚᱲ ᱦᱚᱪᱚᱣᱟᱜᱼᱟ, ᱞᱮᱠᱤᱱ ᱱᱚᱣᱟ ᱫᱚ ᱵᱚᱱᱫᱚ ᱛᱮᱜᱮ ᱦᱩᱭᱩᱜᱼᱟ᱾ ᱟᱨ ᱵᱚᱱᱫᱚ ᱠᱟᱛᱷᱟ ᱜᱮ ᱫᱤᱱ ᱞᱟᱹᱭ ᱦᱩᱭᱩᱜᱼᱟ, ᱫᱤᱱ ᱞᱟᱹᱭ ᱞᱟᱹᱭ ᱛᱮᱜᱮ ᱩᱱᱠᱩ ᱫᱚᱠᱚ ᱵᱚᱱᱫᱚᱭᱟ᱾ ᱵᱚᱱᱫᱚ ᱦᱩᱭ ᱟᱠᱚᱣᱟ, ᱱᱚᱣᱟ ᱫᱚ ᱵᱤᱥ ᱠᱟᱱᱟ᱾ ᱟᱨ ᱟᱵᱚ ᱡᱟᱦᱟᱸ ᱠᱚᱵᱚ ᱯᱷᱟᱭᱥᱞᱟ ᱟᱠᱟᱫᱼᱟ, ᱱᱚᱣᱟᱛᱮ ᱮᱱᱟᱝ ᱡᱩᱜᱽ ᱵᱚᱫᱚᱞᱚᱜᱼᱟ, ᱥᱚᱢᱟᱡᱽ ᱵᱚᱫᱚᱞᱚᱜᱼᱟ᱾ ᱟᱨ ᱛᱤᱱᱟᱹᱜ ᱜᱟᱱ ᱦᱚᱲ ᱱᱩᱠᱩ ᱫᱚ ᱵᱟᱝ ᱵᱩᱡᱷᱟᱹᱜ ᱦᱚᱲ, ᱢᱤᱫ ᱫᱤᱱ ᱚᱠᱚᱭ ᱪᱚᱭ ᱢᱮᱱ ᱠᱮᱫ ᱞᱮᱠᱟ, ᱚᱦᱚ, ᱟᱥᱟᱢ ᱨᱤᱱᱤᱡ ᱩᱱᱤ ᱯᱨᱚᱢᱤᱞᱟ ᱴᱩᱰᱩ, ᱵᱟᱠᱥᱟ ᱡᱮᱞᱟ ᱵᱷᱩᱴᱟᱱ ᱵᱚᱰᱟᱨ, ᱩᱱᱤ ᱦᱚᱲᱮ ᱢᱮᱛᱟᱫ ᱠᱚᱣᱟ, ᱦᱟᱺᱰᱤ ᱢᱟᱨᱟᱝᱟ ᱪᱮ ᱟᱵᱚᱨᱮᱱ ᱜᱤᱫᱽᱨᱟᱹ ᱠᱚ ᱢᱟᱨᱟᱝ? ᱦᱟᱺᱰᱤ ᱢᱟᱨᱟᱝᱟ ᱪᱮ ᱫᱷᱚᱨᱚᱢ ᱢᱟᱨᱟᱝ? ᱟᱫᱚ ᱱᱚᱣᱟ ᱠᱟᱛᱷᱟ ᱞᱟᱹᱭ ᱟᱠᱚ ᱢᱟ ᱱᱩᱠᱩ ᱫᱚ, ᱫᱷᱚᱨᱚᱢ ᱡᱩᱲᱩ ᱵᱟᱵᱚ ᱧᱟᱢᱮᱜᱼᱟ, ᱟᱢ ᱫᱚ ᱦᱟᱺᱰᱤ ᱯᱤᱪᱷᱟᱹ ᱨᱮᱜᱮᱢ ᱞᱟᱜᱟᱣ ᱟᱠᱟᱱᱟ᱾ ᱚᱱᱟ ᱨᱮᱭᱟᱜ ᱢᱟᱱᱮ ᱟᱢ ᱫᱚ ᱦᱚᱲ ᱨᱩᱯ ᱛᱮᱫᱚ ᱵᱟᱢ ᱡᱚᱱᱚᱢ ᱟᱠᱟᱱᱟ᱾ ᱟᱢ ᱫᱚ ᱦᱚᱲᱚᱜ ᱨᱮᱭᱟᱜ ᱟᱢᱟᱜ ᱜᱩᱱ ᱵᱟᱹᱱᱩᱜᱼᱟ᱾ ᱫᱷᱚᱨᱚᱢ ᱦᱚᱸ ᱵᱟᱢ ᱠᱷᱚᱡᱽ ᱠᱟᱱᱟ, ᱵᱷᱟᱥᱟ ᱦᱚᱸ ᱵᱟᱢ ᱠᱷᱚᱡᱽ ᱠᱟᱱᱟ, ᱤᱡᱽᱡᱚᱛ, ᱟᱵᱟᱫᱤ, ᱨᱳᱡᱽᱜᱟᱨ, ᱱᱚᱣᱟ ᱠᱚᱫᱚ ᱵᱟᱢ ᱠᱷᱚᱡᱽ ᱠᱟᱱᱟ, ᱦᱟᱺᱰᱤ ᱜᱮᱢ ᱠᱷᱚᱡᱽ ᱠᱟᱱᱟ᱾ ᱛᱚ ᱱᱚᱣᱟ ᱞᱟᱹᱜᱤᱫ ᱛᱮᱫᱚ ᱢᱤᱫ ᱵᱟᱨ ᱦᱚᱲ ᱫᱚ ᱵᱟᱠᱚ ᱫᱟᱭᱤ ᱠᱟᱱᱟ, ᱯᱩᱨᱟᱹ ᱥᱚᱢᱟᱡᱽ ᱮ ᱫᱟᱭᱤ ᱠᱟᱱᱟ᱾ ᱢᱟᱱᱮ ᱟᱵᱚᱣᱟᱜ ᱟᱹᱫᱤᱵᱟᱹᱥᱤ ᱥᱟᱱᱛᱟᱞ ᱥᱚᱢᱟᱡᱽ ᱫᱚ ᱦᱟᱺᱰᱤ ᱜᱮ ᱪᱤᱯ ᱜᱮᱥᱴ, ᱦᱟᱺᱰᱤ ᱜᱮ ᱫᱷᱚᱨᱚᱢ, ᱦᱟᱺᱰᱤ ᱜᱮ ᱡᱟᱹᱛᱤ, ᱦᱟᱺᱰᱤ ᱜᱮ ᱵᱷᱟᱥᱟ, ᱟᱨ ᱦᱟᱺᱰᱤ ᱜᱮ ᱦᱟᱥᱟ, ᱦᱟᱺᱰᱤ ᱜᱮ ᱡᱮᱛᱮᱭᱟᱜ᱾ ᱟᱫᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱜᱮᱵᱚ ᱮᱦᱚᱵ ᱠᱮᱜᱼᱟ ᱜᱟᱞᱢᱟᱨᱟᱣ᱾ ᱦᱟᱺᱰᱤ ᱫᱚ ᱡᱮᱛᱮᱭᱟᱜ ᱫᱚ ᱵᱟᱝ, ᱵᱚᱞᱠᱤ ᱱᱚᱣᱟ ᱫᱚ ᱵᱤᱥ ᱠᱟᱱᱟ, ᱱᱚᱣᱟ ᱜᱮ ᱟᱵᱚᱭ ᱜᱚᱡ ᱵᱚᱱ ᱠᱟᱱᱟ᱾ ᱱᱩᱭ ᱦᱟᱺᱰᱤ ᱜᱮ ᱟᱵᱚ ᱵᱟᱭ ᱡᱩᱢᱤᱫ ᱦᱚᱪᱚ ᱟᱵᱚ ᱠᱟᱱᱟ᱾ ᱚᱱᱟᱛᱮ ᱟᱨ ᱱᱚᱣᱟ ᱫᱚ ᱠᱮᱴᱮᱡ ᱥᱟᱺᱦᱤᱡ ᱯᱨᱚᱪᱟᱨᱚᱜ ᱢᱟ, ᱟᱨ ᱵᱚᱸᱜᱟ ᱵᱩᱨᱩ ᱧᱩᱛᱩᱢ ᱛᱮ ᱦᱟᱺᱰᱤ ᱯᱟᱹᱨᱣᱟᱹ ᱪᱚᱰᱚᱨ ᱠᱚ ᱵᱚᱱᱫᱚᱜ ᱢᱟ, ᱵᱮᱨᱮᱞ ᱫᱟᱜ ᱛᱮᱜᱮ ᱵᱚ ᱠᱟᱹᱢᱤᱭᱟ, ᱱᱚᱣᱟ ᱠᱟᱛᱷᱟ ᱦᱚᱸ ᱯᱟᱥᱱᱟᱜ᱾ ᱠᱟᱨᱡᱚᱠᱨᱚᱢ ᱞᱮᱠᱟᱛᱮ ᱤᱧ ᱱᱚᱣᱟ ᱢᱮᱱ ᱥᱟᱱᱟᱧ ᱠᱟᱱᱟ ᱡᱮ ᱱᱚᱜᱼᱚᱭ ᱛᱮᱦᱮᱧ 18 ᱦᱩᱭᱱᱟ, ᱜᱟᱯᱟ 19, ᱟᱫᱚ 20 ᱛᱟᱹᱨᱤᱠᱷ ᱠᱷᱚᱱ 21 ᱛᱟᱹᱨᱤᱠᱷ ᱟᱵᱚᱣᱟᱜ ᱥᱟᱨᱱᱟ ᱫᱷᱚᱨᱚᱢ ᱥᱟᱜᱟᱲ ᱪᱟᱞᱟᱣ ᱨᱮᱭᱟᱜ ᱟᱵᱚᱣᱟᱜ ᱯᱞᱟᱱᱤᱝ ᱢᱮᱱᱟᱜᱼᱟ, ᱠᱟᱨᱡᱚᱠᱨᱚᱢ ᱢᱮᱱᱟᱜᱼᱟ᱾ ᱛᱚ ᱯᱩᱨᱟᱹ ᱪᱮᱥᱴᱟᱭ ᱯᱮ ᱛᱟᱵᱚ, ᱟᱨ ᱟᱞᱚᱯᱮ ᱱᱤᱨᱟᱥᱚᱜᱼᱟ᱾ ᱩᱭᱦᱟᱹᱨ ᱯᱮ, ᱟᱹᱛᱩ ᱟᱹᱛᱩ ᱨᱤᱱ ᱦᱚᱲ ᱪᱟᱣᱞᱮ, ᱦᱩᱲᱩ, ᱯᱩᱭᱥᱟᱹ, ᱡᱟᱦᱟᱱᱟᱜ ᱵᱟᱝ ᱜᱚᱲᱚ ᱠᱚᱭ ᱠᱚᱯᱮ ᱟᱨ ᱠᱚ ᱮᱢᱚᱜ ᱜᱮᱭᱟ᱾ ᱟᱨ ᱚᱱᱠᱟ ᱠᱟᱛᱮ ᱵᱚ ᱪᱟᱞᱟᱣᱟ, ᱢᱟᱱᱮ ᱦᱚᱲᱟᱜ ᱜᱚᱲᱚ ᱛᱟᱦᱮᱱᱟ, ᱦᱚᱲᱟᱜ ᱱᱚᱣᱟ ᱥᱟᱞᱟᱜ ᱛᱮ ᱢᱤᱫ ᱞᱮᱠᱟ ᱫᱚ 21 ᱡᱟᱱᱩᱣᱟᱨᱤ ᱠᱟᱨᱡᱚᱠᱨᱚᱢ ᱫᱚ ᱯᱩᱨᱟᱹ ᱛᱟᱠᱟᱛ ᱞᱟᱜᱟᱣ ᱯᱮ᱾ ᱯᱨᱚᱛᱮᱠ ᱡᱤᱞᱟ ᱢᱩᱠᱷᱭᱟᱞᱚᱭ ᱨᱮ ᱠᱷᱩᱵ ᱥᱟᱸᱜᱮ ᱦᱚᱲ ᱠᱚ ᱡᱟᱣᱨᱟ ᱞᱮᱱᱠᱷᱟᱱ ᱱᱚᱣᱟ ᱥᱟᱨᱱᱟ ᱫᱷᱚᱨᱚᱢ ᱠᱳᱰ ᱨᱮᱭᱟᱜ ᱟᱱᱫᱳᱞᱚᱱ ᱟᱹᱰᱤ ᱪᱮᱦᱨᱟ ᱜᱚᱴᱟ ᱫᱤᱥᱚᱢ ᱯᱟᱥᱱᱟᱜᱼᱟ᱾ ᱟᱨ ᱱᱚᱣᱟᱛᱮ ᱡᱤᱞᱟᱹ ᱞᱮᱵᱮᱞ ᱨᱮ ᱟᱵᱚᱣᱟᱜ ᱞᱤᱰᱟᱨᱥᱤᱯ ᱦᱚᱸ ᱠᱮᱴᱮᱡᱚᱜᱼᱟ᱾ ᱟᱨ ᱤᱱᱟᱹ ᱛᱟᱭᱚᱢ ᱞᱟᱥᱴ ᱨᱮ 31 ᱡᱟᱱᱩᱣᱟᱨᱤ 2021 ᱡᱟᱦᱟᱸ ᱠᱮᱴᱮᱡ ᱥᱟᱺᱦᱤᱡ ᱨᱮᱞ ᱨᱳᱰ ᱪᱟᱠᱟ ᱡᱟᱢ ᱵᱚ ᱦᱩᱭᱟ, ᱱᱤᱭᱟᱹ ᱫᱷᱟᱣ ᱫᱚ ᱟᱨᱦᱚᱸ ᱥᱟᱸᱜᱮ ᱦᱚᱲ ᱠᱚ ᱥᱟᱢᱤᱞᱚᱜᱼᱟ᱾ ᱠᱟᱨᱚᱱ ᱱᱚᱣᱟ ᱯᱨᱚᱪᱟᱨ ᱯᱨᱚᱥᱟᱨ ᱵᱚᱦᱩᱛ ᱦᱩᱭᱩᱜ ᱠᱟᱱᱟ᱾ ᱟᱨ ᱦᱩᱰᱤᱧ ᱢᱟᱨᱟᱝ ᱟᱹᱰᱤᱜᱟᱱ ᱥᱚᱝᱜᱚᱴᱷᱚᱱ ᱦᱚᱸ ᱱᱚᱣᱟ ᱠᱚ ᱯᱨᱚᱪᱟᱨᱮᱜᱼᱟ ᱟᱠᱚ ᱟᱠᱚ ᱞᱮᱠᱟᱛᱮ᱾ ᱟᱫᱚ ᱩᱱᱠᱩ ᱦᱚᱸ ᱥᱟᱨᱦᱟᱣ ᱠᱚᱢᱟ, ᱩᱱᱠᱩ ᱦᱚᱸ ᱜᱟᱛᱮ ᱠᱚᱢᱟ᱾ ᱟᱨ ᱱᱤᱛ ᱞᱟᱜᱮ ᱱᱟᱦᱟᱜ 21 ᱰᱤᱥᱮᱢᱵᱚᱨ ᱨᱟᱡᱽ ᱵᱷᱚᱵᱚᱱ ᱨᱟᱸᱪᱤ ᱥᱟᱢᱟᱝ ᱨᱮ ᱢᱤᱫ ᱫᱤᱱ ᱨᱮᱭᱟᱜ ᱫᱷᱟᱨᱱᱟ ᱯᱨᱚᱫᱚᱨᱥᱚᱱ ᱠᱟᱨᱡᱚᱠᱨᱚᱢ ᱫᱚᱦᱚ ᱟᱠᱟᱱᱟ᱾ ᱩᱱᱠᱩ ᱯᱟᱨᱴᱤ ᱟᱨ ᱱᱮᱛᱟ ᱠᱚ ᱠᱷᱤᱞᱟᱯ ᱨᱮ ᱡᱟᱦᱟᱸᱭ ᱥᱟᱨᱱᱟ ᱫᱷᱚᱨᱚᱢ ᱠᱳᱰ ᱞᱟᱹᱜᱤᱫ ᱱᱤᱛ ᱪᱮᱫ ᱦᱚᱸ ᱵᱟᱠᱚ ᱨᱚᱲᱮᱫᱼᱟ᱾ ᱟᱫᱚ ᱱᱚᱣᱟ ᱞᱟᱹᱜᱤᱫ ᱛᱮᱫᱚ ᱟᱵᱚ ᱡᱟᱦᱟᱸᱭ ᱨᱟᱸᱪᱤ ᱠᱷᱚᱡ ᱵᱚ ᱥᱩᱨᱩᱜᱼᱟ, ᱞᱮᱠᱤᱱ ᱠᱚᱞᱦᱟᱱ ᱡᱳᱱ, ᱵᱳᱠᱟᱨᱳ ᱡᱳᱱ, ᱥᱟᱱᱛᱟᱞ ᱯᱟᱨᱜᱟᱱᱟ ᱡᱳᱱ, ᱡᱟᱦᱟᱸᱭ ᱠᱚᱯᱮ ᱦᱮᱡ ᱫᱟᱲᱮᱭᱟᱜᱼᱟ, ᱟᱯᱮ 11 ᱵᱟᱡᱮ ᱠᱷᱚᱡ ᱱᱟᱦᱟᱜ ᱨᱟᱡᱽ ᱵᱷᱚᱵᱚᱱ ᱨᱮ ᱮᱦᱚᱵᱚᱜᱼᱟ 3 ᱵᱟᱡᱟ ᱦᱟᱹᱵᱤᱡ᱾ ᱟᱫᱚ ᱥᱮᱴᱮᱨᱚᱜ ᱨᱮᱭᱟᱜ ᱛᱟᱵᱚ ᱪᱮᱥᱴᱟᱭ ᱯᱮ, ᱠᱟᱨᱚᱱ ᱫᱚ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱵᱟᱨᱭᱟ ᱦᱩᱰᱤᱧ ᱥᱚᱝᱜᱚᱴᱷᱚᱱ ᱨᱟᱸᱪᱤ ᱨᱮᱭᱟᱜ ᱡᱚᱲᱟᱣ ᱟᱠᱟᱱ ᱜᱮᱭᱟ, ᱠᱮᱱᱫᱨᱤᱭᱚ ᱥᱟᱨᱱᱟ ᱥᱚᱢᱤᱛᱤ ᱟᱨ ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ᱾ ᱟᱫᱚ ᱱᱩᱠᱩᱣᱟᱜ ᱥᱚᱝᱜᱚᱴᱷᱚᱱ ᱫᱚ ᱟᱹᱰᱤ ᱵᱟᱭ ᱢᱟᱨᱟᱝᱟ, ᱱᱩᱠᱩ ᱥᱟᱞᱟᱜ ᱟᱹᱰᱤ ᱥᱟᱸᱜᱮ ᱦᱚᱲ ᱫᱚ ᱵᱟᱹᱱᱩᱜ ᱠᱚᱣᱟ᱾ ᱟᱨ ᱟᱵᱚᱨᱤᱱ ᱦᱚᱲ ᱡᱮᱦᱮᱛᱩ ᱨᱟᱸᱪᱤ ᱟᱨ ᱚᱱᱟ ᱫᱷᱟᱨᱟᱯᱟᱹᱥᱤ ᱨᱮᱭᱟᱜ ᱡᱤᱞᱟᱹ ᱨᱮ ᱥᱟᱱᱛᱟᱲ ᱜᱮ ᱵᱟᱹᱱᱩᱜ ᱠᱚᱣᱟ, ᱛᱚ ᱤᱱᱟᱹ ᱠᱷᱟᱱ ᱱᱩᱠᱩ ᱟᱵᱚ ᱜᱟᱛᱮ ᱡᱚᱨᱩᱨᱤ ᱛᱟᱦᱮᱸ ᱠᱟᱱᱟ, ᱟᱨ ᱴᱷᱤᱠ ᱜᱮᱵᱚ ᱜᱟᱛᱮ ᱟᱠᱟᱫ ᱠᱚᱣᱟ᱾ ᱛᱚ ᱱᱩᱠᱩ ᱨᱤᱱ ᱰᱷᱮᱨ ᱦᱚᱲ ᱵᱟᱠᱚ ᱦᱤᱡᱩᱜ ᱠᱟᱱ, ᱛᱷᱚᱲᱟ ᱚᱱᱟ ᱯᱷᱟᱸᱠᱟ ᱯᱷᱟᱸᱠᱟ ᱵᱩᱡᱷᱟᱹᱜᱼᱟ᱾ ᱟᱨ ᱱᱤᱛ ᱫᱚ ᱱᱚᱣᱟ ᱟᱱᱫᱳᱞᱚᱱ ᱫᱚ ᱥᱮᱸᱜᱮᱞ ᱚᱵᱷᱤᱭᱟᱱ ᱠᱟᱨᱚᱱ ᱛᱮ, ᱟᱯᱮ ᱠᱚᱣᱟᱜ ᱠᱩᱨᱩᱢᱩᱴᱩ ᱠᱟᱨᱚᱱ ᱛᱮ ᱵᱚᱦᱩᱛ ᱪᱮᱛᱟᱱ ᱨᱮ ᱱᱚᱣᱟ ᱫᱚ ᱨᱟᱠᱟᱵ ᱟᱠᱟᱱᱟ᱾ ᱢᱤᱰᱤᱭᱟ ᱫᱚ ᱱᱤᱛ ᱫᱚ ᱟᱹᱰᱤ ᱪᱮᱛᱟᱱ ᱨᱮ ᱱᱚᱣᱟᱭ ᱧᱮᱞ ᱧᱟᱢᱮᱜᱼᱟ᱾ ᱟᱨ ᱱᱚᱣᱟ ᱦᱚᱸᱠᱚ ᱵᱟᱰᱟᱭᱟ ᱱᱩᱠᱩᱭᱤᱡ ᱟᱹᱭᱩᱨᱤᱭᱟᱹ ᱥᱟᱞᱠᱷᱟᱱ ᱢᱩᱨᱢᱩ ᱟᱹᱰᱤ ᱚᱱᱩᱵᱷᱚᱵᱤ ᱱᱮᱛᱟ ᱠᱟᱱᱟᱭ, ᱠᱣᱟᱞᱤᱯᱷᱟᱭᱤᱰ ᱱᱮᱛᱟ ᱠᱟᱱᱟᱭ᱾ ᱡᱟᱦᱟᱸ ᱠᱟᱹᱢᱤ ᱥᱟᱵ ᱞᱮᱠᱷᱟᱱᱮ ᱚᱱᱟ ᱡᱤᱛᱠᱟᱹᱨ ᱞᱟᱹᱜᱤᱫ ᱯᱩᱨᱟᱹᱭ ᱠᱩᱨᱩᱢᱩᱴᱩᱭᱟ᱾ ᱛᱚ ᱚᱱᱟᱛᱮ ᱩᱱᱠᱩᱣᱟᱜ ᱟᱹᱰᱤ ᱨᱮᱥᱯᱮᱠᱴ, ᱨᱮᱜᱟᱨᱰ ᱟᱵᱚ ᱪᱮᱛᱟᱱ ᱨᱮ ᱢᱮᱱᱟᱜᱼᱟ, ᱯᱟᱹᱛᱭᱟᱹᱣ ᱦᱚᱸ ᱢᱮᱱᱟᱜᱼᱟ᱾ ᱛᱚ 21 ᱛᱟᱹᱨᱤᱠᱷ ᱜᱮ ᱰᱤᱥᱮᱢᱵᱚᱨ ᱨᱟᱸᱪᱤ ᱨᱮ ᱱᱚᱝᱠᱟᱱᱟᱜ ᱠᱟᱨᱡᱚᱠᱨᱚᱢ ᱵᱚ ᱫᱚᱦᱚ ᱟᱠᱟᱫᱼᱟ᱾ ᱤᱱᱟᱹ ᱵᱟᱫ ᱫᱚ ᱟᱵᱚ ᱨᱟᱸᱪᱤ ᱨᱮ ᱡᱟᱦᱟᱱ ᱯᱨᱳᱜᱨᱟᱢ ᱱᱟᱦᱟᱜ ᱱᱤᱛ ᱫᱚ ᱵᱟᱵᱚ ᱫᱚᱦᱚᱭᱟ᱾ 31 ᱡᱟᱱᱩᱣᱟᱨᱤ ᱟᱯᱱᱟ ᱟᱯᱱᱤ ᱨᱮᱞ ᱨᱳᱰ ᱪᱟᱠᱟ ᱡᱟᱢ ᱨᱮᱭᱟᱜ ᱯᱮ ᱥᱟᱯᱲᱟᱣᱟ, 21 ᱡᱟᱱᱩᱣᱟᱨᱤ ᱡᱤᱞᱟᱹ ᱨᱮᱭᱟᱜ ᱯᱮ ᱥᱟᱯᱲᱟᱣᱟ, ᱟᱨ 5 ᱡᱟᱱᱩᱣᱟᱨᱤ ᱯᱩᱛᱞᱟ ᱫᱟᱦᱟᱱ ᱟᱨ ᱱᱚᱣᱟ ᱨᱮᱞᱤ ᱢᱤᱴᱤᱝ ᱠᱚ ᱟᱹᱛᱩ ᱟᱹᱛᱩ ᱠᱚᱨᱮ ᱡᱟᱦᱟᱱᱟᱜ ᱯᱮ ᱥᱟᱯᱲᱟᱣᱟ᱾ ᱞᱮᱠᱤᱱ 21 ᱰᱤᱥᱮᱢᱵᱚᱨ ᱫᱚ ᱨᱟᱸᱪᱤ ᱨᱮ ᱟᱵᱚ ᱠᱷᱩᱵ ᱵᱮᱥ ᱦᱩᱭᱩᱜ ᱢᱟ᱾ ᱟᱫᱚ ᱱᱚᱰᱮ ᱟᱯᱮᱭᱟᱜ ᱜᱟᱞᱢᱟᱨᱟᱣ ᱡᱚᱦᱚᱜ ᱛᱷᱚᱲᱟᱧ ᱟᱸᱡᱚᱢ ᱠᱮᱜᱼᱟ, ᱟᱥᱟ ᱡᱷᱟᱲᱠᱷᱚᱸᱰ ᱯᱚᱱᱚᱛ ᱯᱨᱮᱥᱤᱰᱮᱱᱴ ᱫᱮᱣᱱᱟᱨᱟᱭᱚᱱ ᱢᱩᱨᱢᱩᱭ ᱢᱮᱱ ᱠᱮᱜᱼᱟ, ᱯᱨᱟᱭ 200 ᱜᱟᱱ ᱥᱮᱸᱜᱮᱞ ᱥᱮᱱᱟ ᱠᱚ ᱤᱱᱟᱹ ᱦᱤᱞᱳᱜ ᱵᱳᱠᱟᱨᱳ ᱡᱳᱱ ᱠᱷᱚᱱ ᱨᱟᱸᱪᱤ ᱠᱚ ᱥᱮᱱᱚᱜ᱾ ᱟᱫᱚ ᱱᱚᱣᱟ ᱫᱚ ᱟᱹᱰᱤ ᱵᱮᱥ ᱠᱟᱛᱷᱟ, ᱚᱱᱟ ᱞᱟᱹᱜᱤᱫ ᱥᱟᱨᱦᱟᱣ᱾ ᱟᱨ ᱮᱱᱟᱝ ᱠᱟᱞᱤᱯᱚᱫᱚ ᱴᱩᱰᱩ ᱟᱨ ᱱᱩᱠᱩ ᱡᱟᱦᱟᱸ ᱜᱮ ᱪᱟᱱᱰᱤᱞ ᱥᱟᱵ ᱰᱤᱵᱤᱡᱚᱱ ᱨᱮᱱ ᱱᱮᱛᱟ ᱠᱚ ᱛᱟᱵᱚ, ᱱᱤᱢᱰᱤ ᱵᱞᱚᱠ, ᱠᱩᱠᱲᱩ ᱵᱞᱚᱠ, ᱪᱟᱱᱰᱤᱞ ᱵᱞᱚᱠ, ᱤᱪᱷᱟᱜᱟᱲ ᱵᱞᱚᱠ, ᱱᱚᱣᱟ ᱯᱚᱴᱚᱢᱫᱟ ᱵᱞᱚᱠ ᱠᱷᱚᱡ ᱦᱚᱸᱠᱚ ᱦᱮᱡ ᱞᱮᱱᱟ᱾ ᱟᱫᱚ ᱱᱩᱠᱩ ᱠᱚᱦᱚᱸᱧ ᱢᱮᱱ ᱟᱠᱟᱫ ᱠᱚᱣᱟ, ᱟᱫᱚ ᱠᱚ ᱢᱮᱱ ᱟᱠᱟᱫ, "ᱴᱷᱤᱠ ᱜᱮᱭᱟ, ᱟᱞᱮ ᱞᱮ ᱥᱟᱯᱲᱟᱜᱼᱟ᱾" ᱱᱮᱛᱟᱨ ᱴᱨᱮᱱ ᱵᱟᱭ ᱪᱟᱞᱟᱜ ᱠᱟᱱᱟ, ᱵᱟᱠᱷᱟᱱ ᱱᱤᱢᱰᱤ ᱠᱷᱚᱡ ᱨᱟᱸᱪᱤ ᱫᱚ ᱦᱩᱱᱟᱹᱝ ᱢᱤᱫ ᱴᱨᱮᱱ ᱦᱚᱲ ᱠᱚ ᱥᱮᱱ ᱫᱟᱲᱮᱭᱟᱜᱼᱟ᱾ ᱱᱩᱠᱩ ᱴᱷᱮᱱ ᱦᱚᱲ ᱢᱮᱱᱟᱜ ᱠᱚᱣᱟ᱾ ᱪᱟᱞᱟᱣᱮᱱ ᱫᱷᱟᱣ ᱱᱤᱢᱰᱤ ᱨᱮ ᱨᱮᱞ ᱠᱚ ᱚᱴᱠᱟᱣ ᱞᱟᱜᱼᱟ, 1000 ᱠᱷᱚᱡ ᱰᱷᱮᱨ ᱦᱚᱲ ᱠᱚ ᱛᱟᱦᱮᱸ ᱠᱟᱱᱟ᱾ ᱟᱨ ᱡᱟᱦᱟᱸᱭ ᱠᱚ ᱥᱩᱨ ᱠᱚᱨᱮ ᱢᱮᱱᱟᱜ ᱯᱮᱭᱟ, ᱯᱩᱨᱩᱞᱤᱭᱟᱹ ᱵᱟᱠᱷᱟᱱ ᱱᱚᱣᱟ ᱟᱯᱮ ᱯᱩᱨᱩᱞᱤᱭᱟᱹ ᱡᱤᱞᱟᱹ ᱨᱮᱭᱟᱜ ᱫᱷᱟᱨᱮ ᱯᱟᱥᱮ ᱯᱮ ᱦᱮᱡ ᱫᱟᱲᱮᱭᱟᱜ ᱠᱷᱟᱱ, ᱠᱳᱱᱳ ᱚᱥᱩᱵᱤᱫᱷᱟ ᱩᱱᱟᱹᱜ ᱵᱟᱭ ᱦᱩᱭᱩᱜ ᱠᱷᱟᱱ, ᱧᱮᱞ ᱯᱮ, 21 ᱛᱟᱹᱨᱤᱠᱷ ᱨᱟᱸᱪᱤ ᱨᱮ ᱚᱱᱠᱟ ᱜᱮ ᱠᱚᱞᱦᱟᱱ ᱡᱚᱱ ᱠᱷᱚᱡ ᱦᱚᱸ, ᱟᱯᱮ ᱠᱚ ᱡᱟᱦᱟᱸᱭ ᱯᱮ ᱫᱟᱲᱮᱭᱟᱜ ᱠᱷᱟᱱ, ᱟᱫᱟᱨᱣᱟᱭᱤᱡ ᱚᱱᱠᱟ ᱟᱹᱰᱤ ᱡᱚᱨᱩᱨᱤ ᱫᱚ ᱵᱟᱝ ᱠᱟᱱᱟ᱾ ᱞᱮᱠᱤᱱ ᱠᱟᱢ ᱥᱮ ᱠᱟᱢ ᱟᱵᱚᱣᱟᱜ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱤᱛ ᱫᱚ ᱟᱹᱰᱤ ᱴᱚᱯ ᱨᱮᱭᱟᱜ ᱚᱨᱜᱟᱱᱟᱭᱡᱮᱥᱚᱱ ᱠᱟᱱᱟ, ᱠᱟᱹᱢᱤ ᱦᱤᱥᱟᱹᱵ ᱛᱮ, ᱟᱱᱫᱳᱞᱚᱱ ᱦᱤᱥᱟᱹᱵ ᱛᱮ᱾ 500 ᱜᱟᱱ ᱦᱚᱲ ᱵᱚ ᱡᱟᱣᱨᱟ ᱫᱟᱲᱮᱭᱟᱜ ᱠᱷᱟᱱ, ᱢᱤᱰᱤᱭᱟ ᱨᱮ ᱚᱱᱟ ᱨᱮᱭᱟᱜ, ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮ ᱟᱹᱰᱤ ᱵᱮᱥ ᱚᱱᱟ ᱨᱮᱭᱟᱜ ᱤᱢᱯᱮᱠᱴ ᱯᱟᱲᱟᱜᱼᱟ᱾ ᱛᱚ ᱤᱧ ᱥᱮᱫ ᱠᱷᱚᱱ ᱱᱤᱭᱟᱹ ᱠᱚᱜᱮ ᱢᱤᱫ ᱵᱟᱨ ᱠᱟᱛᱷᱟ ᱟᱯᱮ ᱠᱚ ᱞᱟᱹᱭ ᱞᱟᱹᱜᱤᱫ, ᱟᱨ ᱵᱟᱹᱠᱤ ᱴᱷᱤᱠ ᱯᱮ ᱠᱟᱹᱢᱤ ᱠᱟᱱᱟ᱾ ᱟᱥᱟᱢ ᱯᱟᱺᱰᱩ ᱢᱩᱨᱢᱩᱧ ᱟᱸᱡᱚᱢᱮ ᱠᱟᱱ ᱛᱟᱦᱮᱸᱫ, ᱴᱷᱤᱠ ᱜᱮᱭᱟ᱾ ᱟᱫᱚ ᱟᱥᱟᱢ ᱞᱟᱹᱜᱤᱫ ᱛᱮᱫᱚ ᱤᱧᱟᱹᱜ ᱱᱚᱣᱟ ᱥᱟᱸᱫᱮᱥ ᱡᱮ ᱛᱤᱱᱟᱹᱜ ᱡᱤᱞᱟᱹ ᱨᱮ ᱡᱤᱞᱟᱹ ᱞᱤᱰᱟᱨ ᱚᱠᱚᱭ ᱠᱟᱱᱟᱭ, ᱯᱨᱚᱛᱮᱠ ᱡᱤᱞᱟᱹ ᱨᱮ ᱱᱤᱛ ᱫᱚ ᱡᱤᱞᱟᱹ ᱞᱮᱵᱮᱞ ᱨᱮ ᱚᱨᱜᱟᱱᱟᱭᱡᱮᱥᱚᱱ ᱵᱮᱱᱟᱜ ᱢᱮ᱾ ᱯᱩᱨᱟᱹ ᱟᱥᱟᱢ ᱨᱮᱭᱟᱜ ᱚᱨᱜᱟᱱᱟᱭᱡᱮᱥᱚᱱ ᱫᱚ ᱠᱷᱟᱹᱞᱤ ᱥᱨᱤᱨᱟᱢᱯᱩᱨ ᱨᱮ, ᱠᱚᱠᱲᱟᱡᱷᱟᱲ ᱡᱤᱞᱟᱹ ᱨᱮ, ᱟᱨ ᱚᱠᱟ ᱨᱮᱦᱚᱸ ᱥᱚᱝᱜᱚᱴᱷᱚᱱ ᱵᱟᱭ ᱵᱮᱱᱟᱜ ᱠᱟᱱᱟ ᱴᱷᱤᱠ, ᱦᱚᱲ ᱢᱮᱱᱟᱜ ᱠᱚ ᱨᱮᱦᱚᱸ᱾ ᱟᱫᱚ ᱯᱩᱨᱟᱹ ᱟᱥᱟᱢ ᱨᱮ ᱡᱮᱛᱮ ᱡᱤᱞᱟᱹ ᱨᱮ, ᱟᱯᱟᱨ ᱟᱥᱟᱢ ᱰᱤᱵᱽᱨᱩᱜᱚᱲ ᱠᱷᱚᱡ ᱞᱳᱣᱟᱨ ᱟᱥᱟᱢ ᱠᱚᱠᱲᱟᱡᱷᱟᱲ ᱢᱩᱪᱟᱹᱫ ᱦᱟᱹᱵᱤᱡ, ᱠᱚᱢ ᱥᱮ ᱠᱚᱢ 10ᱴᱤ ᱡᱤᱞᱟᱹ ᱨᱮ, ᱯᱨᱚᱛᱮᱠ ᱡᱤᱞᱟᱹ ᱨᱮ ᱠᱷᱩᱱᱴᱤ ᱞᱮᱠᱟ ᱡᱤᱞᱟᱹ ᱞᱤᱰᱟᱨ ᱟᱨ ᱛᱤᱱᱟᱹᱜ ᱜᱟᱱ 3 star, 2 star, 1 star commander ᱨᱮᱰᱤᱜ ᱢᱟᱠᱚ᱾ ᱟᱨ ᱵᱟᱝᱠᱷᱟᱱ ᱫᱚ ᱠᱳᱭ ᱥᱟᱝᱜᱚᱴᱷᱚᱱᱤᱠ ᱵᱤᱥᱛᱟᱨ ᱜᱮ ᱵᱟᱭ ᱦᱩᱭᱩᱜ ᱠᱟᱱᱟ, ᱪᱮᱫ ᱦᱚᱸ ᱯᱨᱳᱜᱨᱮᱥ ᱵᱟᱭ ᱦᱩᱭᱩᱜ ᱠᱟᱱᱟ᱾ ᱟᱨ ᱱᱤᱭᱟᱹ ᱫᱷᱟᱣ ᱯᱩᱨᱟᱹ ᱠᱚ ᱜᱟᱲᱵᱟᱲ ᱠᱟᱫᱟ᱾ 6 ᱯᱷᱮᱵᱽᱨᱩᱣᱟᱨᱤ ᱨᱮᱭᱟᱜ ᱨᱮᱞ ᱨᱳᱰ ᱪᱟᱠᱟ ᱡᱟᱢ ᱪᱮᱫ ᱦᱚᱸ ᱵᱟᱭ ᱦᱩᱭ ᱞᱮᱱᱟ᱾ ᱢᱤᱴᱤᱝ ᱵᱟᱲᱟ ᱠᱮᱜᱼᱟ ᱠᱚ, ᱠᱟᱨᱚᱱ ᱞᱤᱰᱟᱨᱥᱤᱯ ᱯᱷᱮᱞᱤᱭᱟᱨ ᱠᱟᱱᱟ, ᱚᱨᱜᱟᱱᱟᱭᱡᱮᱥᱚᱱ ᱵᱤᱥᱛᱟᱨ ᱵᱟᱹᱱᱩᱜᱼᱟ, ᱡᱮᱛᱮᱭᱟᱜ ᱠᱷᱟᱹᱞᱤ ᱥᱨᱤᱨᱟᱢᱯᱩᱨ ᱨᱮ, ᱠᱚᱠᱲᱟᱡᱷᱟᱲ ᱡᱤᱞᱟᱹ ᱨᱮ᱾ ᱟᱫᱚ ᱟᱥᱟᱢ ᱣᱟᱞᱟ, ᱟᱯᱮ ᱥᱟᱵᱫᱷᱟᱱᱚᱜ ᱯᱮ, ᱥᱚᱝᱜᱚᱴᱷᱚᱱ ᱵᱤᱥᱛᱟᱨ ᱯᱮ᱾ ᱟᱯᱮ ᱜᱮ ᱵᱟᱨ ᱵᱟᱨ ᱯᱮ ᱨᱟᱜᱟ, ᱟᱞᱮ ᱵᱟᱠᱚ ST ᱞᱮ ᱠᱟᱱᱟ, ᱟᱞᱮᱭᱟᱜ ᱮᱡᱮᱱᱰᱟ ᱵᱟᱯᱮ ᱫᱚᱦᱚᱭᱮᱜᱼᱟ, ᱟᱨ ᱠᱟᱹᱢᱤ ᱫᱚ ᱪᱮᱫ ᱦᱚᱸ ᱵᱟᱯᱮ ᱠᱟᱹᱢᱤ ᱠᱟᱱᱟ, ᱥᱚᱝᱜᱚᱴᱷᱚᱱ ᱵᱟᱯᱮ ᱵᱤᱥᱛᱟᱨᱮᱜᱼᱟ, ᱱᱮᱛᱟ ᱵᱟᱯᱮ ᱥᱟᱸᱜᱮᱭᱮᱫ ᱠᱚᱣᱟ᱾ ᱟᱫᱚ ᱟᱥᱟᱢ ᱱᱤᱛᱚᱜ ᱟᱹᱰᱤ ᱛᱷᱟᱨᱰ ᱠᱞᱟᱥ ᱵᱮᱠᱣᱟᱨᱰ ᱯᱚᱡᱤᱥᱚᱱ ᱨᱮ ᱧᱩᱨ ᱟᱠᱟᱱᱟᱭ᱾ ᱛᱚ ᱢᱟ ᱱᱚᱣᱟ ᱞᱟᱹᱜᱤᱫ ᱟᱯᱮ ᱠᱳᱥᱤᱥ ᱯᱮ, ᱟᱨ ᱵᱟᱹᱠᱤ ᱴᱷᱤᱠ ᱯᱮ ᱠᱟᱹᱢᱤ ᱠᱟᱱᱟ ᱛᱟᱵᱚ᱾ ᱢᱟ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱫᱩᱞᱟᱹᱲ ᱡᱚᱦᱟᱨ᱾ ᱴᱷᱤᱠ ᱜᱮᱭᱟ, ᱢᱟ ᱛᱮᱦᱮᱧᱟᱜ ᱡᱩᱢ ᱢᱤᱴᱤᱝ ᱫᱚ ᱱᱚᱰᱮ ᱵᱚ ᱪᱟᱵᱟᱭᱮᱫᱟ᱾ ᱥᱟᱱᱟᱢ ᱠᱚ ᱫᱩᱞᱟᱹᱲ ᱡᱚᱦᱟᱨ᱾